ᱥᱤᱥᱤ ᱥᱮᱫ ᱠᱷᱚᱡ ᱵᱚᱭᱦᱟ ᱟᱨ ᱢᱤᱥᱨᱟ ᱠᱚ, ᱠᱟᱹᱴᱤᱡ ᱞᱟᱹᱴᱩ ᱟᱯᱮ ᱡᱚᱛᱚ ᱠᱚ ᱡᱚᱦᱟᱨ᱾ ᱛᱮᱦᱮᱧ ᱟᱵᱚ ᱱᱚᱣᱟ ᱠᱚ ᱫᱤᱱ ᱨᱮ ᱠᱳᱨᱳᱱᱟ ᱵᱷᱟᱭᱨᱟᱥ ᱛᱮ ᱟᱹᱰᱤ ᱵᱚᱱ ᱢᱩᱥᱠᱤᱞ ᱟᱠᱟᱱᱟ᱾ ᱟᱨ ᱚᱱᱠᱟ ᱞᱮᱠᱟᱛᱮ ᱛᱮᱦᱮᱧ ᱟᱵᱚ ᱟᱯᱱᱟᱨ ᱨᱮᱱ ᱦᱚᱲ ᱠᱚ ᱥᱚᱸᱜᱮ ᱦᱚᱸ ᱵᱟᱵᱚᱱ ᱧᱟᱯᱟᱢ ᱫᱟᱲᱮᱭᱟᱜ ᱠᱟᱱᱟ᱾ ᱟᱨ ᱚᱱᱠᱟ ᱞᱮᱠᱟᱛᱮ ᱛᱟᱨᱟᱜ ᱵᱤᱨᱟᱹᱜ ᱟᱠᱟᱱ ᱞᱮᱠᱟ ᱵᱚᱱ ᱟᱹᱭᱠᱟᱹᱣᱮᱫ ᱠᱟᱱᱟ᱾ ᱟᱨ ᱟᱹᱰᱤ ᱢᱩᱦᱤᱢ ᱵᱚᱱ ᱟᱴᱠᱟᱨᱮᱫ ᱠᱟᱱᱟ᱾ ᱟᱫᱚ ᱱᱚᱣᱟ ᱠᱚ ᱚᱠᱛᱮ ᱨᱮ ᱢᱤᱫᱴᱮᱱ ᱯᱟᱴ ᱤᱧ ᱵᱟᱪᱷᱟᱣ ᱟᱠᱟᱫ ᱛᱟᱵᱚᱱᱟ ᱵᱟᱭᱵᱮᱞ ᱠᱷᱚᱱ, ᱟᱨ ᱚᱱᱟᱧ ᱯᱟᱲᱦᱟᱣ ᱟᱸᱡᱚᱢ ᱵᱚᱱᱟ, ᱚᱱᱟ ᱠᱷᱚᱱ ᱵᱚᱱ ᱦᱩᱫᱤᱥ ᱜᱟᱱᱚᱱᱟ᱾ ᱚᱱᱟ ᱫᱚᱵᱚᱱ ᱧᱟᱢᱟ ᱮᱠᱥᱚᱰᱚᱥ 14 ᱦᱟᱹᱴᱤᱧ 21 ᱠᱷᱚᱱ 22 ᱟᱭ ᱫᱷᱟᱹᱵᱤᱡ ᱤᱧ ᱯᱟᱲᱦᱟᱣ ᱟᱸᱡᱚᱢ ᱵᱚᱱᱟ᱾ ᱟᱨ ᱢᱚᱥᱮ ᱫᱚ ᱡᱟᱞᱟᱯᱩᱨᱤ ᱪᱮᱛᱟᱱ ᱥᱮᱫ ᱛᱤᱭᱮ ᱛᱤᱭᱟᱹᱨ ᱠᱮᱫ ᱛᱟᱭᱟ᱾ ᱠᱷᱟᱱ ᱜᱮ ᱯᱨᱚᱵᱷᱩ ᱫᱚ ᱢᱤᱫ ᱧᱤᱫᱟᱹ ᱟᱸᱴ ᱯᱩᱨᱵᱟᱹ ᱦᱚᱭᱛᱮ ᱡᱟᱞᱟᱯᱩᱨᱤ ᱯᱟᱹᱪ ᱦᱚᱪᱚ ᱠᱮᱫᱟ᱾ ᱟᱨ ᱡᱟᱞᱟᱯᱩᱨᱤ ᱫᱚᱭ ᱠᱩᱴᱷᱟᱹᱲ ᱦᱚᱪᱚ ᱠᱮᱫᱟ᱾ ᱟᱨ ᱫᱟᱜ ᱫᱚ ᱵᱟᱨ ᱦᱟᱹᱴᱤᱧ ᱮᱱᱟ᱾ ᱤᱥᱨᱟᱭᱮᱞ ᱦᱚᱯᱚᱱ ᱠᱚᱫᱚ ᱡᱟᱞᱟᱯᱩᱨᱤ ᱛᱟᱞᱟᱛᱮ ᱠᱩᱴᱷᱟᱹᱲ ᱚᱛ ᱨᱮᱠᱚ ᱵᱚᱞᱚ ᱪᱟᱞᱟᱣ ᱮᱱᱟ᱾ ᱟᱨ ᱫᱟᱜ ᱫᱚ ᱩᱱᱠᱩ ᱮᱛᱚᱢ ᱥᱮᱫ ᱟᱨ ᱩᱱᱠᱩ ᱠᱚᱭᱮ ᱥᱮᱫ ᱵᱷᱤᱛ ᱞᱮᱠᱟ ᱛᱟᱦᱮᱸᱭᱟᱜ ᱠᱚᱣᱟ᱾ ᱱᱚᱣᱟ ᱫᱚ ᱤᱥᱚᱨᱟᱜ ᱠᱟᱛᱷᱟ ᱠᱟᱱᱟ᱾ ᱛᱮᱦᱮᱧ ᱱᱚᱣᱟ ᱵᱚᱱ ᱯᱟᱲᱦᱟᱣ ᱠᱮᱫ, ᱱᱚᱣᱟ ᱠᱟᱛᱷᱟ ᱫᱚ ᱩᱱ ᱨᱮᱱᱟᱜ ᱠᱟᱱᱟ, ᱛᱤᱨᱮ ᱤᱥᱨᱟᱭᱮᱞ ᱠᱚᱫᱚ ᱢᱤᱥᱚᱨ ᱫᱤᱥᱚᱢ ᱨᱮᱠᱚ ᱛᱟᱦᱮᱸ ᱠᱟᱱᱟ᱾ ᱟᱨ ᱤᱥᱚᱨ ᱵᱟᱵᱟ ᱫᱚ ᱢᱩᱥᱟᱹ ᱦᱚᱛᱮ ᱛᱮ ᱚᱸᱰᱮ ᱠᱷᱚᱱ ᱠᱟᱱᱟᱱ ᱫᱤᱥᱚᱢ ᱛᱮ ᱟᱹᱜᱩ ᱠᱮᱫ ᱠᱚᱣᱟ᱾ ᱟᱨ ᱩᱱᱠᱩ ᱫᱚ ᱟᱨᱟᱜ ᱡᱟᱞᱟᱯᱩᱨᱤ ᱨᱮᱠᱚ ᱥᱮᱴᱮᱨᱮᱱᱟ᱾ ᱟᱨ ᱩᱱ ᱡᱚᱠᱷᱮᱡ ᱯᱷᱟᱨᱟᱣ ᱫᱚ ᱟᱡ ᱨᱮᱱ ᱦᱚᱲ ᱠᱚᱭ ᱠᱩᱞ ᱠᱮᱫ ᱠᱚᱣᱟ, ᱡᱮᱢᱚᱱ ᱟᱨᱦᱚᱸ ᱩᱱᱠᱩ ᱫᱚᱠᱚ ᱨᱩᱣᱟᱹᱲ ᱟᱹᱜᱩ ᱠᱚ, ᱟᱨᱦᱚᱸ ᱯᱟᱹᱦᱤᱞ ᱞᱮᱠᱟ ᱢᱤᱥᱚᱨ ᱫᱤᱥᱚᱢ ᱨᱮᱠᱚ ᱠᱷᱟᱴᱟᱜ᱾ ᱟᱨ ᱤᱥᱨᱟᱭᱮᱞ ᱠᱚᱫᱚ ᱠᱚ ᱠᱚᱭᱚᱜ ᱨᱩᱣᱟᱹᱲ ᱠᱮᱫᱟ ᱟᱨ ᱠᱚ ᱧᱮᱞ ᱠᱮᱫ ᱠᱚ ᱠᱷᱟᱱ ᱟᱹᱰᱤ ᱟᱸᱴ ᱠᱚ ᱵᱚᱛᱚᱨ ᱮᱱᱟ ᱟᱨ ᱟᱹᱰᱤ ᱢᱩᱦᱤᱢ ᱨᱮᱠᱚ ᱯᱟᱲᱟᱣ ᱮᱱᱟ᱾ ᱟᱨ ᱪᱮᱫ ᱠᱚ ᱪᱤᱠᱟᱹᱭᱟ ᱵᱟᱠᱚ ᱦᱩᱫᱤᱥ ᱫᱟᱲᱮᱭᱟᱜ ᱠᱟᱱᱟ, ᱪᱤᱠᱟᱹ ᱛᱮᱠᱚ ᱯᱟᱨᱚᱢᱚᱜᱼᱟ᱾ ᱢᱮᱱᱠᱷᱟᱱ ᱤᱥᱚᱨ ᱵᱟᱵᱟ ᱫᱚ ᱢᱩᱥᱟᱹᱭᱮ ᱢᱮᱛᱟ ᱫᱮᱭᱟ, ᱟᱢᱟᱜ ᱛᱤ ᱡᱟᱞᱟᱯᱩᱨᱤ ᱪᱮᱛᱟᱱ ᱛᱮ ᱛᱤᱭᱟᱹᱨ ᱛᱟᱢ ᱟᱫᱚ ᱛᱤᱭᱟᱹᱨ ᱠᱮᱫ ᱠᱷᱟᱱ ᱵᱟᱨᱟᱵᱟᱨᱤ ᱛᱮ ᱫᱟᱜ ᱫᱚ ᱦᱟᱹᱴᱤᱧ ᱮᱱᱟ ᱟᱨ ᱩᱱᱠᱩ ᱫᱚ ᱨᱚᱦᱚᱲ ᱚᱛ ᱨᱮᱠᱚ ᱯᱟᱨᱚᱢ ᱮᱱᱟ᱾ ᱟᱫᱚ ᱱᱚᱰᱮ ᱵᱚᱱ ᱧᱮᱞᱮᱫ ᱠᱟᱱᱟ, ᱛᱤᱦᱤᱧ ᱟᱵᱚ ᱦᱚᱸ ᱱᱚᱣᱟ ᱠᱳᱨᱳᱱᱟ ᱵᱷᱟᱭᱨᱟᱥ ᱛᱮ ᱟᱹᱰᱤ ᱵᱚᱱ ᱵᱚᱛᱚᱨ ᱟᱠᱟᱱᱟ ᱟᱨ ᱵᱚᱱ ᱦᱩᱫᱤᱥᱮᱫ ᱠᱟᱱᱟ, ᱪᱮᱫ ᱞᱮᱠᱟᱛᱮ ᱱᱚᱣᱟ ᱠᱷᱚᱱ ᱵᱚᱱ ᱯᱟᱨᱚᱢᱚᱜᱼᱟ ᱟᱨ ᱪᱮᱠᱟ ᱞᱮᱠᱟᱛᱮ ᱵᱚᱱ ᱵᱟᱧᱪᱟᱜᱼᱟ ᱟᱨ ᱪᱮᱠᱟ ᱞᱮᱠᱟᱛᱮ ᱯᱟᱹᱦᱤᱞ ᱞᱮᱠᱟ ᱟᱨᱦᱚᱸ ᱵᱚᱱ ᱯᱮᱲᱟ ᱠᱚᱴᱷᱮᱱ ᱵᱚᱱ ᱧᱟᱯᱟᱢ ᱨᱩᱣᱟᱹᱲᱚᱜᱼᱟ᱾ ᱱᱚᱣᱟ ᱠᱚ ᱪᱤᱱᱛᱟᱹ ᱨᱮ ᱟᱵᱚ ᱠᱚ ᱟᱹᱰᱤ ᱵᱚᱱ ᱯᱟᱲᱟᱣ ᱟᱠᱟᱱᱟ᱾ ᱢᱮᱱᱠᱷᱟᱱ ᱤᱥᱚᱨ ᱵᱟᱵᱟ ᱫᱚ ᱟᱵᱚ ᱠᱚ ᱞᱟᱹᱜᱤᱫ ᱮ ᱵᱚᱱᱫᱚᱵᱚᱥᱮᱫ ᱠᱟᱱᱟ᱾ ᱪᱮᱫ ᱞᱮᱠᱟ ᱩᱱᱠᱩ ᱤᱥᱨᱟᱭᱮᱞ ᱦᱚᱲ ᱠᱚᱭ ᱵᱚᱱᱫᱚᱵᱚᱥᱟᱫ ᱠᱚᱣᱟ, ᱚᱠᱟ ᱦᱩᱫᱤᱥ ᱠᱷᱚᱱ ᱵᱟᱦᱨᱮ ᱜᱮᱭᱟ, ᱟᱨ ᱚᱱᱟ ᱫᱚ ᱢᱤᱫᱴᱮᱱ ᱢᱟᱱᱣᱟ ᱦᱚᱛᱮᱛᱮ ᱵᱟᱝ ᱦᱩᱭ ᱫᱟᱲᱮᱭᱟᱜᱼᱟ᱾ ᱢᱮᱱᱠᱷᱟᱱ ᱤᱥᱚᱨ ᱵᱟᱵᱟ ᱫᱚ ᱟᱡ ᱮ ᱵᱚᱱᱫᱚᱵᱚᱥᱟᱫ ᱠᱚᱣᱟ, ᱟᱨ ᱩᱱᱠᱩ ᱫᱚ ᱚᱱᱟ ᱡᱟᱞᱟᱯᱩᱨᱤ ᱨᱮ ᱠᱷᱟᱹᱛᱤᱨ ᱢᱚᱡᱟ ᱠᱚ ᱯᱟᱨᱚᱢᱮᱱᱟ ᱟᱨ ᱚᱱᱟ ᱢᱩᱦᱤᱢ ᱠᱷᱚᱱ ᱠᱚ ᱵᱟᱧᱪᱟᱣ ᱮᱱᱟ᱾ ᱛᱮᱦᱮᱧ ᱟᱵᱚ ᱦᱚᱸ ᱤᱥᱚᱨ ᱵᱟᱵᱟ ᱫᱚ ᱟᱵᱚ ᱠᱚ ᱞᱟᱹᱜᱤᱫ ᱮ ᱵᱚᱱᱫᱚᱵᱚᱥᱮᱫ ᱠᱟᱱᱟ, ᱟᱨ ᱩᱱᱤ ᱨᱮ ᱵᱷᱚᱨᱥᱟ ᱟᱨ ᱦᱤᱞᱟᱹᱜ ᱠᱟᱱ ᱦᱚᱲ ᱠᱚᱭ ᱵᱚᱱᱫᱚᱵᱚᱥ ᱟᱵᱚᱱ ᱠᱟᱱᱟ᱾ ᱚᱱᱟ ᱤᱭᱟᱹᱛᱮ ᱵᱟᱭᱵᱮᱞ ᱨᱮᱭᱟᱜ ᱠᱟᱛᱷᱟ ᱵᱚᱱ ᱯᱟᱲᱦᱟᱣ ᱮᱫᱟ᱾ ᱛᱮᱦᱮᱧ ᱱᱚᱣᱟ ᱢᱤᱫᱴᱮᱡ ᱟᱫᱚᱧ ᱯᱟᱲᱦᱟᱣ ᱟᱸᱡᱚᱢ ᱵᱚᱱᱟ, ᱡᱟᱥᱟᱭᱟ ᱱᱟᱵᱤ ᱯᱩᱛᱷᱤ, ᱚᱱᱟ ᱨᱮᱭᱟᱜ 43 ᱦᱟᱹᱴᱤᱧ, 5 ᱟᱨ 6 ᱟᱭᱟᱛ ᱨᱮ ᱢᱮᱱᱫᱟ, "ᱟᱞᱚᱢ ᱵᱚᱛᱚᱨᱚᱜᱼᱟ, ᱮᱱᱛᱮᱫ ᱤᱧ ᱜᱮ ᱟᱢ ᱛᱩᱞᱩᱡ ᱢᱤᱱᱟᱹᱧᱟ᱾ ᱯᱩᱨᱵᱚ ᱠᱷᱚᱱ ᱟᱢᱨᱮᱱ ᱵᱚᱸᱥ ᱤᱧ ᱟᱹᱜᱩ ᱠᱚᱣᱟ ᱟᱨ ᱯᱚᱪᱷᱤᱢ ᱠᱷᱚᱱ ᱦᱚᱸ, ᱟᱨ ᱟᱢᱨᱮᱱ ᱦᱚᱯᱚᱱ ᱠᱚ ᱩᱛᱛᱚᱨ ᱠᱷᱚᱱ ᱦᱚᱸ ᱟᱨ ᱫᱟᱹᱠᱷᱤᱱ ᱠᱷᱚᱱ ᱦᱚᱸ, ᱫᱷᱟᱹᱨᱛᱤ ᱢᱩᱪᱟᱹᱫ ᱠᱷᱚᱱ ᱦᱟᱹᱵᱤᱡ ᱜᱮ᱾" ᱟᱨ ᱚᱱᱟ ᱛᱮᱵᱚᱱ ᱧᱮᱞ ᱮᱫᱟ, ᱤᱥᱚᱨ ᱵᱟᱵᱟ ᱫᱚ ᱟᱵᱚ ᱠᱚ ᱞᱟᱹᱜᱤᱫ ᱢᱤᱫᱴᱮᱡ ᱫᱤᱞ ᱮ ᱮᱢᱟᱵᱚᱱ ᱠᱟᱱᱟ, ᱵᱟᱵᱚᱱ ᱵᱚᱛᱚᱨᱚᱜᱼᱟ ᱢᱮᱱᱛᱮ᱾ ᱟᱨ ᱚᱱᱠᱟ ᱞᱮᱠᱟᱛᱮ ᱤᱥᱚᱨ ᱵᱟᱵᱟ ᱛᱮᱦᱮᱧ ᱟᱵᱚ ᱥᱚᱸᱜᱮ ᱢᱮᱱᱟᱭᱟ ᱟᱨ ᱟᱡ ᱨᱮᱱ ᱵᱤᱥᱣᱟᱹᱥᱤ ᱦᱚᱲ ᱠᱚ ᱵᱟᱭ ᱦᱤᱲᱤᱧ ᱟᱠᱟᱫ ᱵᱚᱱᱟ᱾ ᱟᱨ ᱛᱮᱦᱮᱧ ᱱᱚᱣᱟ ᱠᱳᱨᱳᱱᱟ ᱵᱷᱟᱭᱨᱟᱥ ᱛᱮ ᱟᱹᱰᱤ ᱵᱚᱱ ᱵᱚᱛᱚᱨ ᱟᱠᱟᱱᱟ, ᱢᱮᱱᱠᱷᱟᱱ ᱵᱟᱵᱚᱱ ᱵᱚᱛᱚᱨᱚᱜᱼᱟ᱾ ᱟᱵᱚ ᱵᱚᱱ ᱥᱚᱱᱛᱚᱨᱚᱜᱼᱟ, ᱡᱮᱢᱚᱱ ᱱᱚᱣᱟ ᱠᱷᱚᱱ ᱵᱚᱱ ᱵᱟᱧᱪᱟᱜ᱾ ᱚᱱᱟᱛᱮ ᱤᱥᱚᱨ ᱵᱟᱵᱟ ᱛᱮᱦᱮᱧ ᱟᱨᱦᱚᱸ ᱢᱤᱫᱴᱮᱡ ᱠᱟᱛᱷᱟᱭ ᱢᱮᱛᱟᱵᱚᱱ ᱠᱟᱱᱟ᱾ ᱡᱟᱥᱟᱭᱟ ᱱᱟᱵᱤ ᱯᱩᱛᱷᱤ, ᱚᱱᱟ ᱨᱮᱱᱟᱜ 24 ᱦᱟᱹᱴᱤᱧ ᱟᱨ 20 ᱟᱭᱟᱛ ᱨᱮ ᱢᱮᱱᱮᱫ ᱠᱟᱱᱟ, "ᱫᱮᱞᱟ ᱦᱤᱡᱩᱜ ᱯᱮ, ᱮ ᱤᱧ ᱨᱮᱱ ᱦᱚᱲ ᱠᱚ, ᱟᱯᱮᱭᱟᱜ ᱠᱟᱸᱫᱷᱟ ᱠᱚᱛᱮ ᱵᱚᱞᱚᱜ ᱯᱮ ᱟᱨ ᱟᱯᱮᱭᱟᱜ ᱥᱤᱞᱯᱤᱧ ᱠᱚ ᱥᱮᱧ ᱫᱟᱨᱟ ᱠᱟᱜ ᱯᱮ, ᱛᱷᱚᱲᱟ ᱜᱷᱩᱲᱤ ᱞᱟᱹᱜᱤᱫ ᱩᱠᱩᱜ ᱯᱮ, ᱠᱟᱹᱦᱤᱥ ᱟᱹᱣᱨᱤ ᱯᱟᱨᱚᱢᱚᱜ ᱦᱟᱹᱵᱤᱡ᱾ ᱱᱚᱰᱮ ᱢᱮᱛᱟ ᱵᱚᱱ ᱠᱟᱱᱟ, ᱛᱷᱚᱲᱟ ᱜᱷᱟᱹᱲᱤ ᱞᱟᱹᱜᱤᱫ ᱵᱚᱱ ᱩᱠᱩᱜᱼᱟ᱾ ᱱᱚᱣᱟ ᱠᱚ ᱠᱳᱨᱳᱱᱟ ᱵᱷᱟᱭᱨᱟᱥ ᱚᱠᱛᱮ ᱨᱮ ᱟᱵᱚ ᱫᱚ ᱵᱚᱱ ᱞᱚᱠᱰᱟᱣᱩᱱ ᱟᱠᱟᱱᱟ, ᱟᱯᱟᱱ ᱟᱹᱯᱤᱱ ᱚᱲᱟᱜ ᱨᱮ ᱦᱮᱱᱟᱜ ᱵᱚᱱᱟ᱾ ᱱᱚᱣᱟ ᱫᱚᱭ ᱢᱮᱱᱫᱟ ᱛᱷᱚᱲᱟ ᱫᱤᱱ ᱞᱟᱹᱜᱤᱫ ᱜᱮ, ᱢᱮᱱᱠᱷᱟᱱ ᱤᱥᱚᱨ ᱵᱟᱵᱟ ᱫᱚ ᱟᱵᱚ ᱠᱚ ᱱᱚᱣᱟ ᱠᱷᱚᱱᱮ ᱯᱟᱨᱚᱢ ᱵᱚᱱᱟ᱾ ᱪᱮᱫ ᱞᱮᱠᱟ ᱟᱡᱨᱮᱱ ᱤᱥᱨᱟᱭᱮᱞ ᱦᱚᱲ ᱠᱚ ᱯᱟᱨᱚᱢ ᱠᱮᱫ ᱠᱚᱣᱟ, ᱵᱟᱪᱷᱟᱣ ᱦᱚᱲ ᱠᱚ, ᱚᱠᱟᱴᱟᱜ ᱫᱚ ᱦᱩᱫᱤᱥ ᱠᱷᱚᱱ ᱵᱟᱦᱨᱮ, ᱚᱱᱠᱟ ᱜᱮ ᱟᱵᱚ ᱦᱚᱸ ᱩᱱᱤ ᱨᱮᱱ ᱵᱤᱥᱣᱟᱹᱥᱤ ᱦᱚᱲ ᱠᱚ ᱟᱨ ᱡᱚᱛᱚ ᱦᱚᱲ ᱜᱮ ᱯᱟᱨᱚᱢ ᱵᱚᱱᱟ ᱱᱚᱣᱟ ᱢᱩᱥᱠᱤᱞ ᱠᱷᱚᱱ᱾ ᱟᱨ ᱟᱵᱚ ᱫᱚ ᱛᱮᱦᱮᱧ ᱱᱚᱰᱮ ᱯᱨᱚᱵᱷᱩ ᱡᱤᱥᱩ ᱢᱟᱹᱥᱤ ᱦᱚᱸᱭ ᱞᱟᱹᱭ ᱟᱠᱟᱫ ᱵᱚᱱᱟ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱜ 2 ᱦᱟᱹᱴᱤᱧ ᱟᱨ 11 ᱟᱭᱟᱛ ᱨᱮ ᱢᱮᱱᱮᱫ ᱠᱟᱱᱟ, ᱡᱟᱭᱜᱟ ᱡᱟᱭᱜᱟ ᱨᱮ ᱟᱠᱟᱞ ᱟᱨ ᱢᱟᱦᱟᱢᱟᱨᱤ ᱦᱩᱭᱩᱜᱼᱟ᱾ ᱟᱨ ᱱᱚᱣᱟᱛᱮ ᱫᱤᱥᱟᱹ ᱫᱚᱦᱲᱟ ᱦᱚᱪᱚᱭᱮᱫ ᱵᱚᱱᱟ ᱟᱵᱚᱨᱮᱱ ᱯᱨᱚᱵᱷᱩ ᱵᱟᱵᱟᱧᱪᱟᱜ ᱯᱨᱚᱵᱷᱩ ᱡᱤᱥᱩ ᱢᱟᱹᱥᱤ ᱦᱚᱸ᱾ ᱟᱨᱦᱚᱸ ᱞᱩᱠ 21:18 ᱦᱟᱹᱴᱤᱧ ᱨᱮ ᱢᱮᱱᱮᱫ ᱠᱟᱱᱟ, ᱟᱭᱟᱛ ᱨᱮ ᱢᱮᱱᱮᱫ ᱠᱟᱱᱟ, ᱟᱯᱮᱭᱟᱜ ᱵᱚᱦᱚᱜ ᱨᱮᱭᱟᱜ ᱢᱤᱫᱴᱮᱡ ᱩᱵ ᱦᱚᱸ ᱵᱟᱝ ᱞᱚᱠᱥᱟᱱᱚᱜᱼᱟ᱾ ᱚᱱᱟᱛᱮ ᱟᱹᱰᱤ ᱢᱟᱨᱟᱝ ᱫᱤᱞ ᱟᱨ ᱫᱟᱲᱮ ᱮ ᱮᱢᱟᱵᱚᱱ ᱠᱟᱱᱟ᱾ ᱚᱱᱟᱛᱮ ᱟᱵᱚ ᱛᱮᱦᱮᱧ ᱟᱞᱚᱵᱚᱱ ᱵᱟᱭ ᱱᱤᱥᱟᱹᱥᱚᱜ ᱢᱟ᱾ ᱟᱨ ᱯᱷᱤᱞᱤᱯᱤ 4 ᱦᱟᱹᱴᱤᱧ 6 ᱟᱭᱟᱛ ᱨᱮ ᱢᱮᱱᱮᱫ ᱠᱟᱱᱟ, ᱡᱟᱦᱟᱱᱟᱜ ᱨᱮᱭᱟᱜ ᱜᱮ ᱟᱞᱚᱯᱮ ᱫᱟᱸᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱡᱽ ᱠᱚᱫᱚ ᱠᱚᱭᱡᱚᱝ ᱟᱨ ᱱᱮᱦᱚᱨ ᱛᱮ ᱜᱩᱱ ᱢᱟᱱᱟᱣ ᱡᱚᱦᱟᱨ ᱥᱟᱞᱟᱜ ᱤᱥᱚᱨ ᱴᱷᱮᱱ ᱵᱟᱰᱟᱭ ᱦᱚᱪᱚ ᱛᱟᱯᱮ ᱢᱟ᱾ ᱟᱵᱚ ᱛᱮᱦᱮᱧ ᱤᱥᱚᱨ ᱵᱟᱵᱟ ᱴᱷᱮᱱ ᱟᱵᱚ ᱫᱚᱵᱚᱱ ᱠᱚᱭᱡᱚᱝᱟ ᱟᱨ ᱵᱚᱱ ᱱᱮᱦᱚᱨᱚᱜᱼᱟ, ᱡᱮᱢᱚᱱ ᱱᱚᱣᱟ ᱢᱩᱥᱠᱤᱞ ᱠᱷᱚᱱ ᱱᱮ ᱯᱟᱨᱚᱢ ᱵᱚᱱ ᱟᱨ ᱟᱵᱚᱣᱟᱜ ᱠᱚᱭ ᱠᱚ ᱟᱸᱡᱚᱢᱚᱜ ᱛᱟᱵᱚᱱ᱾ ᱟᱨ ᱚᱱᱠᱟᱛᱮ ᱟᱵᱚ ᱫᱚ ᱟᱨᱦᱚᱸ ᱵᱚᱱ ᱧᱟᱯᱟᱢ ᱨᱩᱣᱟᱹᱲᱚᱜᱼᱟ ᱟᱵᱚᱨᱮᱱ ᱯᱮᱲᱟ ᱵᱚᱭᱦᱟ ᱠᱚ, ᱟᱨ ᱥᱮ ᱚᱠᱚᱭ ᱥᱟᱺᱜᱤᱧ ᱡᱟᱭᱜᱟ ᱠᱚᱨᱮ ᱢᱮᱱᱟᱜ ᱠᱚ, ᱦᱚᱨ ᱠᱚᱨᱮ ᱠᱚ ᱯᱷᱟᱸᱥᱟᱣ ᱟᱠᱟᱱ, ᱩᱱᱠᱩ ᱦᱚᱸ ᱚᱲᱟᱜ ᱠᱚ ᱥᱮᱴᱮᱨᱚᱜ ᱛᱮᱵᱚ ᱧᱟᱯᱟᱢᱚᱜᱼᱟ ᱟᱨ ᱵᱚᱱ ᱨᱟᱹᱥᱠᱟᱹᱜᱼᱟ᱾ ᱮᱱᱛᱮ ᱤᱥᱚᱨ ᱵᱟᱵᱟ ᱫᱚ ᱟᱡ ᱨᱮᱱ ᱵᱟᱪᱷᱟᱣ ᱦᱚᱲ ᱠᱚ ᱵᱟᱭ ᱦᱤᱲᱤᱧ ᱟᱠᱟᱫ ᱵᱚᱱᱟ᱾ ᱮᱱᱛᱮ ᱥᱟᱱᱟᱢ ᱢᱟᱱᱣᱟ ᱠᱚᱜᱮ ᱩᱱᱤ ᱫᱚ ᱟᱭᱟᱜ ᱩᱨᱜᱟᱹᱱ ᱢᱩᱴᱷᱟᱹ ᱨᱮ ᱵᱮᱱᱟᱣ ᱟᱠᱟᱫ ᱵᱚᱱᱟ, ᱟᱨ ᱟᱭᱟᱜ ᱩᱨᱜᱟᱹᱱ ᱢᱩᱴᱷᱟᱹ ᱨᱮ ᱵᱮᱱᱟᱣ ᱟᱠᱟᱫ ᱦᱚᱲ ᱠᱚᱫᱚ ᱚᱠᱚᱭ ᱦᱚᱸ ᱱᱚᱥᱴᱚᱜ ᱞᱟᱹᱜᱤᱫ ᱵᱟᱭ ᱢᱮᱱ ᱡᱚᱝ ᱠᱟᱱᱟ᱾ ᱡᱚᱛᱚ ᱦᱚᱲ ᱵᱟᱧᱪᱟᱣ ᱠᱚᱜᱮ ᱢᱮᱱ ᱡᱚᱝ ᱠᱟᱱᱟ᱾ ᱦᱤᱡᱩᱜ ᱟᱵᱚ ᱛᱮᱦᱮᱧ ᱱᱚᱣᱟ ᱠᱳᱨᱳᱱᱟ ᱵᱷᱟᱭᱨᱟᱥ ᱠᱷᱚᱱ ᱥᱚᱱᱛᱚᱨ ᱟᱠᱟᱱ ᱵᱚᱱ ᱛᱟᱦᱮᱱ ᱟᱨ ᱱᱚᱣᱟ ᱚᱠᱟ ᱵᱚᱱ ᱯᱟᱲᱦᱟᱣ ᱟᱠᱟᱫ, ᱥᱚᱱᱛᱚᱨᱚᱜ ᱯᱮ ᱟᱨ ᱚᱲᱟᱜ ᱨᱮ ᱵᱚᱞᱚᱜ ᱯᱮ ᱟᱨ ᱟᱹᱣᱨᱤ ᱯᱟᱨᱚᱢᱚᱜ ᱦᱟᱹᱵᱤᱡ ᱥᱤᱧ ᱟᱠᱟᱱ ᱛᱟᱦᱮᱱ ᱯᱮ᱾ ᱱᱚᱣᱟ ᱠᱚ ᱠᱟᱛᱷᱟ ᱵᱚᱱ ᱫᱚᱦᱚ ᱞᱮᱠᱷᱟᱱ ᱡᱟᱹᱨᱩᱲ ᱜᱮ ᱟᱵᱚ ᱫᱚᱵᱚᱱ ᱵᱟᱧᱪᱟᱜᱼᱟ ᱟᱨ ᱱᱚᱣᱟ ᱢᱩᱦᱤᱢ ᱠᱷᱚᱱ ᱵᱚᱱ ᱯᱟᱨᱚᱢᱚᱜᱼᱟ᱾ ᱟᱨ ᱡᱚᱛᱚ ᱠᱚ ᱛᱮᱦᱮᱧ ᱤᱥᱚᱨ ᱵᱟᱵᱟ ᱱᱚᱣᱟ ᱠᱟᱛᱷᱟ ᱛᱮ ᱜᱚᱲᱚ ᱟᱨᱮ ᱵᱷᱚᱨ ᱟᱵᱚᱱ ᱢᱟ᱾ ᱫᱮ ᱵᱚᱱ ᱠᱚᱭᱟ᱾ ᱥᱟᱱᱟᱢ ᱥᱟᱨᱦᱟᱣ ᱯᱨᱚᱵᱷᱩ ᱤᱥᱚᱨ ᱵᱟᱵᱟ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ᱾ ᱟᱢ ᱨᱮᱱ ᱵᱤᱥᱣᱟᱥᱤ ᱦᱚᱲ ᱠᱚᱫᱚ ᱵᱟᱢ ᱧᱮᱞ ᱰᱷᱤᱞᱟᱹᱣᱮᱫ ᱞᱮᱭᱟ ᱯᱨᱚᱵᱷᱩ, ᱟᱨ ᱟᱢᱟᱜ ᱥᱟᱹᱦᱤ ᱞᱮᱠᱟ ᱜᱮᱢ ᱜᱚᱲᱚ ᱟᱞᱮ ᱠᱟᱱᱟ ᱯᱨᱚᱵᱷᱩ᱾ ᱮᱱᱛᱮ ᱟᱢ ᱨᱮᱱ ᱵᱤᱥᱣᱟᱥᱤ ᱦᱚᱲ ᱠᱚᱫᱚ ᱢᱟᱨᱟᱝ ᱢᱟᱨᱟᱝ ᱢᱩᱦᱤᱢ ᱠᱷᱚᱱ, ᱚᱠᱟᱱ ᱦᱩᱫᱤᱥ ᱠᱷᱚᱱ ᱵᱟᱦᱨᱮ ᱜᱮᱭᱟ, ᱚᱱᱟ ᱠᱷᱚᱱ ᱦᱚᱸᱢ ᱯᱟᱨᱚᱢᱮᱫ ᱞᱮᱭᱟ ᱯᱨᱚᱵᱷᱩ᱾ ᱟᱨ ᱛᱮᱦᱮᱧ ᱱᱚᱣᱟ ᱠᱳᱨᱳᱱᱟ ᱵᱷᱟᱭᱨᱟᱥ ᱨᱮᱞᱮ ᱯᱟᱲᱟᱣ ᱟᱠᱟᱱ, ᱱᱚᱣᱟ ᱨᱮᱭᱟᱜ ᱢᱩᱦᱤᱢ ᱠᱷᱚᱱ ᱦᱚᱸ ᱟᱢ ᱜᱮ ᱯᱟᱨᱚᱢ ᱞᱮᱢ᱾ ᱟᱨ ᱛᱮᱦᱮᱧ ᱩᱱᱠᱩ ᱠᱚᱦᱚᱸ ᱞᱮ ᱫᱤᱥᱟᱹᱭᱮᱫ ᱠᱚᱣᱟ ᱯᱨᱚᱵᱷᱩ, ᱚᱠᱚᱭ ᱫᱚ ᱛᱮᱦᱮᱧ ᱠᱳᱨᱳᱱᱟ ᱵᱷᱟᱭᱨᱟᱥ ᱨᱮ ᱨᱩᱜᱤ ᱠᱚᱠᱚ ᱥᱮᱵᱟ ᱟᱠᱚ ᱠᱟᱱ, ᱰᱟᱠᱛᱚᱨ ᱠᱚ, ᱱᱟᱨᱥ ᱠᱚ ᱟᱨ ᱯᱨᱚᱥᱟᱥᱚᱱ ᱨᱮᱱ ᱦᱚᱲ ᱠᱚ, ᱩᱱᱠᱩ ᱠᱚ ᱥᱟᱹᱦᱤ ᱟᱠᱚ ᱢᱮ, ᱫᱤᱞ ᱟᱨ ᱫᱟᱲᱮ ᱮᱢᱟ ᱠᱚᱢ᱾ ᱮ ᱫᱟᱭᱟ ᱵᱟᱵᱟ, ᱟᱨ ᱟᱞᱮ ᱥᱟᱱᱟᱢ ᱠᱚᱜᱮ ᱟᱢᱟᱜ ᱥᱟᱹᱦᱤ ᱞᱮᱠᱟ ᱫᱚᱦᱚ ᱞᱮᱢ, ᱡᱮᱢᱚᱱ ᱱᱟᱯᱟᱭᱚᱜ ᱛᱮ ᱟᱨ ᱫᱤᱱ ᱠᱚ ᱢᱚᱡᱚᱜ ᱛᱮ ᱟᱢ ᱵᱟᱹᱲᱛᱤ ᱞᱮ ᱥᱟᱨᱦᱟᱣ ᱫᱟᱲᱮᱭᱟᱢ᱾ ᱟᱞᱮ ᱨᱮᱱ ᱵᱟᱵᱟᱧᱪᱟᱜ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱤᱱ᱾ ᱛᱮᱦᱮᱧ ᱟᱵᱚ ᱡᱚᱛᱚ ᱠᱚ ᱥᱚᱱᱛᱚᱨ ᱟᱠᱟᱱ ᱵᱚᱱ ᱛᱟᱦᱮᱱ ᱢᱟ ᱟᱨ ᱱᱚᱣᱟ ᱠᱚ ᱛᱮ ᱟᱞᱚᱵᱚᱱ ᱵᱚᱛᱚᱨᱚᱜ ᱢᱟ ᱟᱨ ᱱᱚᱣᱟ ᱠᱷᱚᱱ ᱡᱟᱹᱨᱩᱲ ᱜᱮᱵᱚᱱ ᱵᱟᱧᱪᱟᱜᱼᱟ ᱟᱨ ᱨᱟᱹᱥᱠᱟᱹ ᱡᱤᱭᱚᱱ ᱵᱚᱱ ᱠᱷᱮᱢᱟᱣᱟ᱾ ᱡᱚᱛᱚ ᱠᱚ ᱡᱤᱥᱩ ᱧᱩᱛᱩᱢ ᱛᱮ ᱡᱚᱦᱟᱨ᱾